ᱥᱩᱨ ᱥᱟᱺᱜᱤᱧ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ, ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱᱟᱜ ᱦᱚᱸ ᱢᱟᱱᱚᱛ ᱡᱚᱦᱟᱨ᱾ ᱛᱚᱵᱮ ᱠᱷᱟᱱ ᱫᱤᱥᱚᱢ ᱯᱮᱲᱟ ᱠᱚ, ᱛᱮᱦᱮᱧ ᱦᱚᱸ ᱡᱟᱣ ᱞᱮᱠᱟᱜᱮ ᱟᱨᱦᱚᱸ ᱱᱩᱭ ᱵᱟᱵᱟ ᱥᱟᱢᱱᱮ ᱨᱮᱯᱮ ᱧᱮᱞᱮ ᱠᱟᱱ, ᱟᱨᱦᱚᱸ ᱱᱩᱭ ᱛᱟᱹᱞᱤᱧ ᱜᱮ ᱢᱮᱱᱟᱜ ᱞᱤᱧᱟᱹ᱾ ᱟᱫᱚ ᱛᱮᱦᱮᱧᱟᱜ ᱫᱚ ᱠᱟᱱᱟ ᱛᱚᱵᱮ ᱵᱟ᱾ ᱟᱫᱚ ᱫᱤᱥᱚᱢ ᱵᱚᱭᱦᱟ ᱠᱚ, ᱤᱧ ᱢᱟᱯᱮ ᱵᱟᱲᱟᱭ ᱜᱮ ᱧᱩᱛᱩᱢ ᱠᱚᱦᱚᱸ, ᱤᱧ ᱢᱟ ᱥᱤᱵᱩ ᱥᱚᱨᱮᱱ᱾ ᱟᱨ ᱟᱛᱳ ᱢᱟ ᱡᱤᱨᱞᱤ᱾ ᱛᱮᱦᱮᱧᱟᱜ ᱫᱚ ᱠᱟᱱᱟ ᱛᱚᱵᱮ ᱵᱟ, ᱛᱮᱦᱮᱧ ᱫᱚ ᱱᱚᱣᱟ ᱠᱟᱛᱷᱟ ᱡᱟᱱᱟᱢᱚᱜ ᱠᱟᱱᱟ, ᱛᱮᱦᱮᱧ ᱫᱚ ᱱᱚᱣᱟ ᱵᱟᱨᱮ ᱛᱮᱞᱟᱝ ᱜᱟᱞᱢᱟᱨᱟᱣᱟ᱾ ᱵᱚᱞᱮ ᱟᱵᱚᱣᱟᱜ ᱥᱟᱞ ᱵᱷᱟᱹᱨᱤ ᱨᱮ ᱢᱤᱫ ᱥᱟᱞ ᱨᱮ 12 ᱢᱟᱹᱦᱱᱟᱹ ᱢᱮᱱᱟᱜᱼᱟ, ᱟᱨ 12 ᱢᱟᱹᱦᱱᱟᱹ ᱛᱮ ᱢᱤᱫ ᱥᱟᱞ ᱦᱩᱭᱩᱜ ᱠᱟᱱᱟ᱾ ᱟᱫᱚ ᱱᱚᱣᱟ ᱢᱤᱫ ᱥᱟᱞ ᱨᱮ, ᱢᱤᱫ ᱵᱚᱪᱷᱚᱨ ᱨᱮ ᱟᱵᱚᱣᱟᱜ ᱯᱚᱨᱚᱵᱽ ᱥᱮ ᱯᱩᱡᱟᱹ ᱠᱚ ᱥᱮ ᱵᱚᱸᱜᱟ ᱵᱩᱨᱩ ᱫᱚ ᱛᱤᱱᱟᱹᱜ ᱢᱮᱱᱟᱜᱼᱟ? ᱟᱫᱚ ᱤᱧ ᱦᱚᱸ ᱞᱩᱛᱩᱨ ᱟᱸᱡᱚᱢᱟᱜ ᱜᱤᱧ ᱞᱟᱹᱭᱟ, ᱢᱮᱫ ᱧᱮᱞ ᱠᱟᱛᱷᱟ ᱢᱟ ᱵᱟᱝ ᱠᱟᱱᱟ᱾ ᱵᱟᱝᱢᱟ ᱠᱟᱛᱷᱟᱭ ᱞᱟᱹᱭᱟᱠᱚ, ᱟᱵᱚ ᱫᱚ ᱦᱤᱦᱤᱲᱤ ᱯᱤᱯᱤᱲᱤ ᱵᱚᱱ ᱡᱟᱱᱟᱢ, ᱠᱷᱚᱡᱽ ᱠᱟᱢᱟᱨ ᱵᱚᱱ ᱠᱷᱚᱡᱽ ᱞᱮᱱ, ᱦᱟᱨᱟ ᱞᱟᱛᱟᱨ ᱵᱚᱱ ᱦᱟᱨᱟ ᱞᱮᱱ, ᱥᱟᱥᱟᱝ ᱵᱮᱰᱟ ᱨᱮᱵᱚᱱ ᱡᱟᱹᱛᱤ ᱞᱮᱱᱟ᱾ ᱟᱫᱚ ᱚᱱᱠᱟᱛᱮ 12ᱴᱤ ᱵᱚᱱ ᱡᱟᱹᱛᱤ ᱞᱮᱱᱟ᱾ ᱟᱫᱚ 12ᱴᱤ ᱡᱟᱹᱛ ᱜᱮ ᱟᱹᱰᱤ ᱩᱛᱟᱹᱨ ᱵᱚᱱ ᱵᱟᱲᱟᱭ ᱠᱟᱱ ᱛᱟᱦᱮᱱᱟ᱾ ᱢᱮᱱᱠᱷᱟᱱ ᱟᱨᱦᱚᱸ ᱤᱧ ᱥᱮᱸᱫᱽᱨᱟ ᱧᱟᱢ ᱟᱠᱟᱫ ᱠᱚᱣᱟ ᱢᱤᱫ ᱯᱟᱹᱨᱤᱥ, ᱩᱱᱠᱩ ᱫᱚᱠᱚ ᱪᱚᱯᱮᱭᱟᱨ᱾ ᱟᱫᱚ ᱩᱱᱠᱩ ᱦᱚᱸ ᱟᱵᱚᱨᱮᱱ ᱦᱚᱲ ᱠᱟᱱ ᱜᱮᱭᱟ ᱠᱚ, ᱟᱨ ᱟᱹᱱᱟᱹᱲᱤ ᱜᱮᱵᱚᱱ ᱟᱸᱡᱚᱢᱟ ᱯᱟᱹᱨᱤᱥ ᱦᱚᱸ, ᱱᱚᱣᱟ ᱫᱚ ᱵᱟᱝ ᱟᱸᱡᱚᱢ ᱵᱟᱲᱟᱛᱮ᱾ ᱟᱫᱚ ᱩᱱᱠᱩ ᱦᱚᱸ, ᱩᱱᱠᱩ ᱢᱩᱨᱢᱩ ᱠᱷᱚᱡ ᱠᱚ ᱪᱚᱯᱮᱭᱟᱨ ᱠᱚ ᱦᱩᱭ ᱠᱟᱱᱟ᱾ ᱟᱫᱚ ᱵᱟ ᱱᱚᱰᱮ ᱱᱩᱠᱩ, ᱟᱪᱪᱷᱟ, ᱱᱩᱠᱩ ᱚᱠᱟ ᱪᱚᱯᱮᱭᱟᱨ ᱯᱟᱹᱨᱤᱥᱮᱢ ᱞᱟᱹᱭ ᱠᱮᱫ ᱠᱚ, ᱱᱩᱠᱩ ᱫᱚ ᱟᱪᱪᱷᱟ, ᱱᱤᱛ ᱦᱚᱸ ᱢᱮᱱᱟᱜ ᱠᱚᱜᱮᱭᱟ? ᱟᱨ ᱱᱚᱣᱟ ᱢᱟ ᱟᱵᱚ ᱠᱚᱨᱮ ᱢᱟ ᱵᱟᱠᱚ ᱧᱮᱞᱚᱜ ᱠᱟᱱ, ᱥᱮ ᱱᱤᱛ ᱦᱚᱸ ᱢᱮᱱᱟᱜ ᱠᱚᱜᱮᱭᱟ? ᱟᱨ ᱚᱠᱟᱨᱮ ᱢᱮᱱᱟᱜ ᱠᱚᱣᱟ? ᱮᱠᱟᱞᱛᱮ ᱢᱮᱱᱟᱜ ᱠᱚᱣᱟ, ᱩᱱᱠᱩ ᱫᱚ ᱵᱮᱯᱟᱨ ᱢᱤᱫ ᱜᱩᱥᱴᱤ ᱢᱮᱱᱟᱜ ᱠᱚᱣᱟ ᱢᱤᱫᱴᱮᱡ ᱟᱛᱳ ᱨᱮ, ᱚᱱᱟ ᱫᱚ ᱡᱟᱢᱟ ᱵᱞᱚᱠ ᱠᱟᱱᱟ, ᱡᱟᱢᱟ ᱚᱧᱪᱚᱞ ᱠᱟᱱᱟ, ᱟᱨ ᱟᱛᱳ ᱧᱩᱛᱩᱢ ᱫᱚ ᱠᱷᱟᱴᱟᱝᱜᱤ ᱠᱟᱱᱟ᱾ ᱟᱨ ᱚᱱᱟ ᱠᱷᱟᱴᱟᱝᱜᱤ ᱟᱛᱳ ᱨᱮ ᱯᱩᱨᱟᱹ ᱢᱩᱪᱟᱹᱫ ᱨᱮᱜᱮ ᱩᱱᱠᱩ ᱢᱤᱫ ᱜᱩᱥᱴᱤ ᱢᱮᱱᱟᱜ ᱠᱚᱣᱟ ᱪᱩᱯᱮᱦᱟᱨ ᱯᱟᱹᱨᱤᱥ ᱨᱮᱱ ᱦᱚᱲ᱾ ᱟᱫᱚ ᱩᱱᱠᱩ ᱫᱚ ᱚᱸᱰᱮ ᱦᱚᱲ ᱞᱮᱠᱷᱟ ᱡᱚᱠᱷᱚᱡ ᱤᱧ ᱧᱟᱢ ᱟᱠᱟᱫ ᱠᱚᱣᱟ᱾ ᱟᱫᱚ ᱚᱱᱟ ᱤᱭᱟᱹᱛᱮ ᱟᱫᱚ ᱚᱸᱰᱮ ᱦᱚᱸ ᱯᱟᱛᱟᱧ ᱞᱟᱜᱟᱣ ᱵᱟᱲᱟ ᱠᱮᱫᱟ, ᱚᱱᱟ ᱟᱛᱳ ᱨᱮᱱ ᱦᱚᱲ ᱴᱷᱮᱡ ᱦᱚᱸ, ᱥᱮ ᱟᱠᱚ ᱛᱮᱦᱚᱸ ᱠᱚ ᱞᱟᱹᱭ ᱠᱮᱫᱟ, "ᱢᱟ, ᱟᱞᱮ ᱫᱚᱞᱮ ᱪᱩᱯᱮᱦᱟᱨ ᱯᱟᱹᱨᱤᱥ ᱠᱟᱱᱟ᱾" ᱟᱛᱳ ᱦᱚᱲ ᱦᱚᱸ ᱚᱱᱠᱟ ᱠᱚ ᱞᱟᱹᱭ ᱠᱮᱫᱟ᱾ ᱛᱚᱵᱮ ᱞᱮᱠᱟ ᱵᱚᱞᱮ ᱩᱱᱠᱩ ᱫᱚ ᱢᱤᱫ, ᱢᱮᱛᱟᱜ ᱢᱮ, ᱩᱱᱠᱩ ᱫᱚ ᱟᱫ ᱟᱠᱟᱱ ᱞᱮᱠᱟ ᱢᱮᱱᱟᱜ ᱠᱚᱣᱟ᱾ ᱟᱫᱚ ᱮᱱᱦᱚᱸ ᱱᱤᱛ ᱦᱟᱹᱵᱤᱡ ᱦᱚᱸ ᱢᱮᱱᱟᱜ ᱠᱚᱜᱮᱭᱟ᱾ ᱟᱨ ᱟᱹᱰᱤ ᱩᱛᱟᱹᱨ ᱦᱚᱲ 12ᱴᱤ ᱯᱟᱹᱨᱤᱥ ᱜᱮᱠᱚ ᱵᱟᱲᱟᱭᱟ, 13ᱴᱤ ᱫᱚ ᱵᱟᱝ᱾ ᱟᱫᱚ ᱩᱱᱠᱩ ᱞᱟᱜᱟᱭ ᱛᱮᱜᱮ 13ᱴᱤ ᱫᱚᱵᱚᱱ ᱦᱩᱭᱩᱜ ᱠᱟᱱᱟ᱾ 13ᱴᱤ ᱵᱚᱱ ᱦᱩᱭᱩᱜ ᱠᱟᱱᱟ᱾ ᱟᱫᱚ ᱚᱱᱠᱟ ᱞᱮᱠᱟᱛᱮ ᱟᱫᱚ ᱯᱩᱡᱟᱹ ᱫᱚ ᱱᱩᱭ ᱵᱟᱹᱵᱩᱭ ᱠᱩᱞᱤ ᱠᱟᱱ, ᱢᱮᱱᱫᱟᱭ, 12 ᱢᱟᱹᱦᱱᱟᱹ ᱨᱮ ᱛᱚᱵᱮ ᱟᱵᱚᱣᱟᱜ ᱯᱩᱡᱟᱹ ᱫᱚ ᱪᱮᱫ ᱠᱚ ᱠᱟᱱᱟ ᱥᱮ ᱪᱮᱫ ᱮᱢ ᱢᱮᱱᱫᱟ? ᱦᱮᱸ, ᱟᱵᱚᱣᱟᱜ ᱱᱚᱣᱟ 12 ᱢᱟᱹᱦᱱᱟᱹ ᱨᱮ, ᱢᱤᱫ ᱥᱟᱞ ᱨᱮ 12 ᱢᱟᱹᱦᱱᱟᱹ ᱦᱩᱭᱩᱜ ᱠᱟᱱ, ᱟᱨ 12 ᱢᱟᱹᱦᱱᱟᱹ ᱵᱚᱞᱮ ᱨᱮ ᱛᱤᱱᱟᱹᱜ ᱜᱚᱴᱮᱱ ᱯᱚᱨᱚᱵᱽ ᱢᱮᱱᱟᱜ ᱛᱟᱵᱚᱱᱟ ᱥᱮ ᱛᱤᱱᱟᱹᱜ ᱯᱩᱡᱟᱹ ᱢᱮᱱᱟᱜ ᱛᱟᱵᱚᱱᱟ, ᱛᱤᱱᱟᱹᱜ ᱵᱚᱱ ᱯᱩᱡᱟᱹᱜ ᱠᱟᱱᱟ ᱟᱨ ᱛᱤᱱᱟᱹᱜ ᱯᱚᱨᱚᱵᱽ ᱥᱮ ᱯᱩᱡᱟᱹ ᱢᱮᱱᱟᱜ ᱛᱟᱵᱚᱱᱟ? ᱟᱫᱚ 12 ᱢᱟᱹᱦᱱᱟᱹ ᱨᱮ ᱟᱵᱚ ᱵᱚᱱ 12 ᱯᱟᱹᱨᱤᱥ ᱵᱚᱱ ᱜᱤᱱᱛᱤᱜ ᱠᱟᱱ, ᱟᱫᱚ ᱢᱟᱹᱦᱱᱟᱹ ᱯᱤᱪᱷᱟᱹ ᱨᱮ ᱯᱟᱹᱨᱤᱥ ᱯᱟᱹᱨᱤᱥ ᱨᱮ ᱯᱩᱡᱟᱹ ᱢᱮᱱᱟᱜ ᱛᱟᱵᱚᱱᱟ᱾ ᱦᱟᱨᱮᱠ ᱢᱟᱹᱦᱱᱟᱹ ᱨᱮ ᱡᱩᱫᱟᱹ ᱡᱩᱫᱟᱹ ᱯᱟᱹᱨᱤᱥ ᱨᱮᱱᱟᱜ ᱯᱩᱡᱟᱹ ᱠᱟᱱᱟ᱾ ᱟᱫᱚ ᱚᱱᱟ ᱫᱚ ᱱᱚᱝᱠᱟ ᱞᱮᱠᱟ, ᱡᱮᱞᱮᱠᱟ ᱱᱤᱛᱚᱜ ᱱᱚᱜᱼᱚᱭ ᱛᱤᱭᱟᱹᱜ ᱟᱠᱟᱱ ᱛᱟᱵᱚᱱ, ᱱᱤᱛᱚᱜ ᱯᱷᱟᱹᱜᱩᱱ ᱵᱚᱸᱜᱟ ᱥᱮ ᱯᱷᱟᱹᱜᱩᱱ ᱪᱟᱸᱫᱚ ᱵᱚᱱ ᱢᱮᱛᱟᱜ ᱠᱟᱱ, ᱱᱚᱣᱟ ᱨᱮᱫᱚ ᱱᱚᱜᱼᱚᱭ ᱟᱵᱚ ᱵᱚᱱ ᱵᱟᱦᱟ ᱯᱩᱡᱟᱹ ᱠᱟᱱ ᱛᱟᱵᱚᱱᱟ᱾ ᱟᱫᱚ ᱵᱟᱦᱟ ᱯᱩᱡᱟᱹ ᱨᱮᱱ ᱫᱚ ᱢᱩᱨᱢᱩ ᱟᱨ ᱪᱚᱯᱮᱭᱟᱨᱟᱜ ᱯᱩᱡᱟᱹᱭ ᱢᱟᱹᱦᱱᱟᱹ ᱠᱟᱱᱟ᱾ ᱟᱨ ᱤᱱᱟᱹ ᱠᱟᱛᱮ ᱫᱚ ᱦᱩᱭᱩᱜ ᱠᱟᱱᱟ, ᱦᱮᱸ, ᱤᱱᱟᱹ ᱠᱟᱛᱮ ᱫᱚ ᱦᱩᱭᱩᱜ ᱠᱟᱱᱟ ᱦᱟᱸᱥᱫᱟ ᱫᱚ ᱪᱟᱹᱛ, ᱪᱟᱹᱛ ᱨᱮᱫᱚ ᱨᱟᱢᱨᱟᱹᱢᱤ, ᱟᱨ ᱚᱱᱟ ᱨᱮᱱ ᱵᱚᱸᱜᱟ ᱵᱩᱨᱩ ᱫᱚᱠᱚ ᱠᱟᱱᱟ ᱨᱟᱢ ᱦᱚᱱᱩᱢᱟᱱ᱾ ᱟᱨ ᱤᱱᱟᱹ ᱠᱟᱛᱮ ᱢᱟᱹᱰᱤ ᱵᱟᱹᱭᱥᱟᱹᱠᱷ, ᱛᱚᱵᱮ ᱚᱱᱟ ᱫᱚ ᱯᱟᱛᱟ ᱯᱩᱡᱟᱹ, ᱟᱫᱚ ᱵᱚᱱ ᱯᱟᱛᱟᱭᱟ᱾ ᱦᱮᱸ, ᱚᱱᱟ ᱫᱚ ᱢᱟᱹᱰᱤ ᱦᱚᱲᱟᱜ ᱠᱟᱱᱟ᱾ ᱯᱟᱛᱟ ᱯᱩᱡᱟᱹ ᱫᱚ ᱢᱟᱹᱰᱤ ᱦᱚᱲᱟᱜ ᱠᱟᱱᱟ᱾ ᱛᱚ ᱤᱱᱟᱹ ᱠᱟᱛᱮ ᱡᱷᱮᱸᱴ ᱨᱮᱫᱚ ᱠᱤᱥᱠᱩ ᱦᱚᱲ, ᱠᱤᱥᱠᱩ ᱦᱚᱲ ᱫᱚ ᱦᱟᱜ ᱫᱚ ᱠᱟᱱᱟ ᱜᱟᱝᱜᱟ ᱯᱩᱡᱟᱹ, ᱛᱚᱵᱮ ᱜᱟᱝᱜᱟ ᱢᱟᱭ ᱠᱟᱱᱟᱭ ᱚᱱᱟ ᱨᱮᱱ ᱵᱚᱸᱜᱟ ᱫᱚ᱾ ᱦᱮᱢᱵᱨᱚᱢ ᱠᱚᱫᱚ ᱟᱥᱟᱲ ᱮᱨᱚᱜ ᱯᱩᱡᱟᱹ, ᱦᱮᱸ, ᱟᱨ ᱫᱷᱟᱹᱨᱛᱤ ᱢᱟᱭ ᱟᱨ ᱥᱮ ᱢᱚᱱᱥᱟ ᱢᱟᱭ ᱠᱚ ᱢᱮᱱᱟ᱾ ᱦᱮᱸ᱾ ᱥᱚᱨᱮᱱ ᱠᱚᱫᱚ ᱥᱟᱱ ᱠᱟᱱ ᱛᱟᱠᱚᱣᱟ ᱯᱩᱡᱟᱹ, ᱡᱷᱩᱞᱟᱹᱱ ᱡᱟᱛᱨᱟ ᱥᱮ ᱠᱨᱤᱥᱱᱚ ᱠᱟᱱᱟᱭ ᱚᱱᱟ ᱨᱮᱱ ᱫᱮᱣᱛᱟ ᱫᱚ᱾ ᱵᱟᱥᱠᱮ ᱠᱚᱫᱚ ᱵᱷᱟᱫᱚᱨ ᱦᱟᱹᱨᱭᱟᱹᱲ ᱯᱩᱡᱟᱹ, ᱟᱫᱚ ᱚᱱᱟ ᱨᱮᱦᱚᱸ ᱠᱨᱤᱥᱱᱚ ᱡᱚᱱᱚᱢ ᱚᱥᱴᱚᱢᱤ ᱚᱠᱟ ᱫᱚᱠᱚ ᱢᱮᱛᱟᱜ ᱠᱟᱱ, ᱚᱱᱟ ᱨᱮᱠᱚ ᱯᱩᱡᱟᱹᱜᱼᱟ᱾ ᱴᱩᱰᱩ ᱠᱚᱫᱚ ᱟᱹᱥᱤᱱ, ᱛᱚᱵᱮ ᱫᱮᱵᱤ ᱯᱩᱡᱟᱹ, ᱚᱱᱟ ᱫᱚ ᱴᱩᱰᱩ ᱠᱚᱣᱟᱜ ᱠᱟᱱᱟ, ᱠᱚ ᱯᱩᱡᱟᱹ ᱞᱮᱫᱟ᱾ ᱟᱨ ᱤᱱᱟᱹ ᱠᱟᱛᱮ ᱫᱚ ᱠᱟᱨᱛᱤᱠ ᱨᱮᱫᱚ ᱪᱚᱬᱮ ᱠᱚᱣᱟᱜ ᱠᱟᱱᱟ, ᱚᱱᱟ ᱫᱚ ᱥᱚᱦᱨᱟᱭ ᱫᱚ, ᱥᱚᱦᱨᱟᱭ ᱨᱮᱫᱚ ᱵᱚᱸᱜᱟ ᱫᱚ ᱠᱟᱱ ᱛᱟᱵᱚᱱᱟ ᱠᱟᱹᱞᱤ ᱢᱟ᱾ ᱟᱫᱚ ᱤᱱᱟᱹ ᱠᱟᱛᱮ ᱟᱜᱷᱟᱬ ᱨᱮᱫᱚ ᱵᱮᱥᱨᱟ, ᱵᱮᱥᱨᱟ ᱠᱚᱣᱟᱜ ᱫᱚ ᱯᱩᱡᱟᱹ ᱫᱚ ᱠᱟᱱᱟ ᱡᱟᱱᱛᱷᱟᱲ᱾ ᱡᱟᱱᱛᱷᱟᱲ ᱯᱩᱡᱟᱹ ᱨᱮᱫᱚ ᱞᱚᱠᱠᱷᱤ ᱢᱟᱭ ᱠᱟᱱᱟᱭ ᱵᱚᱸᱜᱟ ᱫᱚ᱾ ᱤᱱᱟᱹ ᱠᱟᱛᱮ ᱫᱚ ᱟᱜᱷᱟᱬ ᱯᱩᱥ, ᱯᱩᱥ ᱨᱮᱫᱚ ᱯᱟᱹᱣᱨᱤᱭᱟ ᱟᱫᱚ ᱣᱟᱜ ᱠᱟᱱᱟ, ᱚᱱᱟ ᱫᱚ ᱥᱟᱠᱨᱟᱛ ᱯᱩᱡᱟᱹ᱾ ᱥᱟᱠᱨᱟᱛ ᱯᱩᱡᱟᱹ ᱨᱮᱫᱚ ᱵᱤᱥᱥᱚᱠᱚᱨᱢᱟ ᱠᱟᱱᱟᱭ ᱫᱮᱣᱛᱟ ᱫᱚ᱾ ᱤᱱᱟᱹ ᱠᱟᱛᱮ ᱫᱚ ᱵᱤᱨ ᱦᱚᱲ ᱫᱚ ᱢᱟᱜᱽ, ᱚᱱᱟ ᱫᱚ ᱡᱚᱢᱥᱤᱢ ᱠᱚ ᱢᱮᱛᱟᱜ ᱠᱟᱛᱷᱟᱭ, ᱚᱱᱟ ᱫᱚ ᱨᱚᱠᱚᱱᱴᱤ ᱢᱟ ᱠᱟᱞᱤ ᱠᱟᱱᱟᱭ᱾ ᱟᱨ ᱤᱱᱟᱹ ᱠᱟᱛᱮ ᱟᱨᱦᱚᱸ ᱢᱤᱫᱴᱮᱱ 12 ᱢᱟᱹᱦᱱᱟᱹ ᱨᱮ 13ᱴᱤ ᱯᱩᱡᱟᱹ ᱫᱚᱠᱚ ᱢᱮᱛᱟᱜᱼᱟ᱾ ᱚᱱᱟ ᱫᱚ ᱟᱨᱦᱚᱸ ᱯᱷᱟᱹᱜᱩᱱ ᱨᱮᱜᱮ ᱦᱩᱭᱩᱜ ᱠᱟᱱᱟ, ᱱᱤᱭᱟᱹ ᱢᱟᱹᱦᱱᱟᱹ ᱨᱮᱜᱮ, ᱴᱷᱟᱹᱠᱩᱨᱡᱤ ᱯᱩᱡᱟᱹ ᱠᱚ ᱢᱮᱛᱟᱜᱼᱟ ᱦᱚᱲ ᱛᱮᱫᱚ, ᱟᱨ ᱫᱤᱠᱩ ᱛᱮᱫᱚ ᱠᱚ ᱢᱮᱛᱟᱜᱼᱟ ᱥᱚᱛᱭᱚᱱᱟᱨᱟᱭᱚᱱ ᱯᱩᱡᱟᱹ᱾ ᱟᱫᱚ ᱱᱤᱱᱟᱹᱜ ᱜᱮ ᱯᱩᱡᱟᱹ ᱫᱚ ᱟᱵᱚᱣᱟᱜ ᱫᱚ ᱦᱟᱹᱴᱤᱧ ᱟᱠᱟᱱᱟ, ᱟᱵᱚᱨᱮᱱ ᱟᱹᱜᱤᱞ ᱦᱟᱯᱲᱟᱢ ᱠᱚ ᱦᱟᱹᱴᱤᱧ ᱟᱠᱟᱫᱟ᱾ ᱱᱚᱣᱟ ᱫᱚ ᱤᱧ ᱱᱤᱛᱤᱧ ᱦᱟᱹᱴᱤᱧ ᱮᱫᱟ ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱚᱱᱟ ᱫᱚ ᱞᱟᱹᱭ ᱟᱹᱜᱩ ᱠᱟᱛᱷᱟ ᱠᱟᱱᱟ᱾ ᱟᱫᱚ ᱵᱟᱵᱚᱱ ᱯᱩᱡᱟᱹᱜ ᱠᱟᱱ ᱛᱮᱫᱚ, ᱟᱫᱚ ᱚᱠᱚᱭ ᱫᱚ ᱱᱟᱦᱟᱜ ᱵᱚᱱ ᱢᱮᱱᱟ ᱫᱤᱠᱩᱣᱟᱜ ᱠᱟᱱᱟ ᱥᱮ ᱪᱤᱞᱤᱭᱟᱜ ᱠᱚᱪᱚ ᱵᱚᱱ ᱢᱮᱛᱟᱜᱼᱟ᱾ ᱟᱫᱚ ᱡᱟᱦᱟᱱᱟᱜ ᱠᱟᱱ ᱜᱮ, ᱚᱠᱟ ᱫᱚ ᱤᱧ ᱫᱚ ᱞᱩᱛᱩᱨ ᱛᱮ ᱢᱟ ᱟᱸᱡᱚᱢᱟᱜ ᱠᱟᱛᱷᱟ ᱠᱟᱱᱟ, ᱟᱨ ᱢᱮᱫ ᱛᱮ ᱧᱮᱞᱟᱜ ᱢᱟ ᱵᱟᱝ ᱠᱟᱱᱟ᱾ ᱚᱱᱠᱟ ᱠᱚ ᱞᱟᱹᱭ ᱟᱹᱜᱩ ᱟᱠᱟᱫ ᱛᱮ ᱚᱱᱟ ᱠᱟᱛᱷᱟ ᱜᱮ ᱥᱚᱫᱚᱨ ᱠᱮᱫᱟ ᱛᱮᱦᱮᱧ ᱫᱚ ᱟᱵᱚ ᱛᱟᱞᱟᱨᱮ᱾ ᱦᱮᱸ, ᱟᱫᱚ ᱵᱟ ᱱᱚᱰᱮ ᱱᱤᱭᱟᱹ ᱵᱚᱞᱮ ᱵᱟᱹᱧ ᱵᱩᱡᱷᱟᱹᱣ ᱧᱚᱜ ᱮᱫᱟ, ᱛᱷᱚᱲᱟ ᱤᱭᱟᱹ ᱞᱟᱹᱭ ᱢᱮ᱾ ᱡᱮᱭᱥᱮ ᱚᱠᱟ ᱫᱚ ᱢᱮᱱ ᱠᱮᱫ ᱤᱭᱟᱹ ᱯᱷᱟᱹᱜᱩᱱ ᱫᱚ ᱵᱟᱦᱟ ᱠᱟᱱᱟ ᱵᱚᱱ, ᱵᱟᱦᱟ ᱯᱩᱡᱟᱹ ᱥᱮ ᱮᱱᱛᱮ ᱵᱟᱦᱟ ᱯᱚᱨᱚᱵᱚᱜ ᱠᱟᱱᱟ ᱵᱚᱱ᱾ ᱟᱫᱚ ᱚᱱᱟ ᱫᱚ ᱢᱩᱨᱢᱩ ᱠᱚᱣᱟᱜ ᱮᱢ ᱞᱟᱹᱭ ᱠᱮᱫᱟ᱾ ᱟᱫᱚ ᱟᱨ ᱱᱚᱝᱠᱟ ᱵᱟᱦᱟ ᱯᱚᱨᱚᱵᱽ ᱢᱟ ᱱᱚᱣᱟ ᱟᱵᱚ ᱡᱚᱛᱚ ᱥᱟᱱᱛᱟᱲ ᱡᱟᱹᱛᱤ ᱨᱮᱱ ᱠᱟᱱᱟ ᱵᱚᱱ, ᱟᱨ ᱚᱱᱠᱟ ᱜᱮ ᱟᱯᱟᱱ ᱟᱹᱯᱤᱱ ᱡᱚᱛᱚ ᱯᱩᱡᱟᱹ ᱨᱮ ᱥᱮ ᱡᱚᱛᱚ ᱯᱚᱨᱚᱵᱽ ᱨᱮ ᱟᱯᱟᱱ ᱟᱹᱯᱤᱱ ᱤᱭᱟᱹᱢ ᱞᱟᱹᱭ ᱠᱮᱫ ᱠᱚᱣᱟ, ᱢᱩᱨᱢᱩ, ᱦᱟᱸᱥᱫᱟ, ᱩᱱᱠᱩ ᱡᱚᱛᱚ ᱵᱷᱮᱜᱟᱨ ᱵᱷᱮᱜᱟᱨᱮᱢ ᱞᱟᱹᱭ ᱠᱮᱫ ᱠᱚᱣᱟ᱾ ᱟᱫᱚ ᱟᱨ ᱱᱚᱣᱟ ᱠᱚᱢᱟ ᱡᱚᱛᱚ ᱟᱵᱚ ᱡᱚᱛᱚ ᱦᱚᱲ ᱵᱚᱱ ᱥᱚᱨᱦᱟᱭᱚᱜ ᱠᱟᱱᱟ ᱵᱚᱱ, ᱵᱟᱦᱟᱜ ᱠᱟᱱᱟ ᱵᱚᱱ, ᱡᱟᱱᱛᱷᱟᱲᱚᱜ ᱠᱟᱱᱟ ᱵᱚᱱ, ᱡᱚᱛᱚ ᱱᱚᱣᱟ ᱠᱚᱵᱚᱱ ᱤᱭᱟᱹᱭᱮᱫᱟ᱾ ᱟᱫᱚ ᱱᱚᱣᱟ ᱫᱚ ᱪᱮᱫ ᱞᱮᱠᱟ? ᱩᱱᱠᱩ ᱢᱩᱨᱢᱩ ᱠᱚᱢ ᱞᱟᱹᱭ ᱠᱮᱫ ᱠᱚᱣᱟ ᱟᱨ ᱱᱚᱛᱮ ᱟᱯᱟᱱ ᱟᱹᱯᱤᱱ ᱯᱟᱹᱨᱤᱥ ᱨᱮᱢ ᱞᱟᱹᱭ ᱠᱮᱫ ᱠᱚᱣᱟ᱾ ᱟᱫᱚ ᱚᱱᱠᱟ ᱜᱮ ᱮᱱᱛᱮ ᱠᱚ, ᱟᱫᱚ ᱱᱤᱛᱚᱜ ᱫᱚ ᱮᱠᱮᱱ ᱱᱚᱣᱟ ᱯᱩᱡᱟᱹ ᱫᱚ, ᱟᱫᱚ ᱱᱤᱛᱚᱜ ᱫᱚ ᱱᱟᱭᱠᱮ ᱜᱮ, ᱟᱛᱳ ᱨᱮᱱ ᱱᱟᱭᱠᱮ ᱜᱮ ᱱᱤᱛᱚᱜ ᱫᱚᱭ ᱯᱚᱨᱚᱵᱽ ᱨᱮ ᱯᱩᱡᱟᱹᱭᱮᱫ ᱛᱟᱵᱚᱱᱟ᱾ ᱟᱫᱚ ᱱᱤᱛᱟᱜ ᱞᱮᱠᱟ ᱛᱮᱫᱚ, ᱢᱮᱱᱠᱷᱟᱱ ᱞᱟᱦᱟ ᱩᱛᱟᱹᱨ ᱠᱷᱚᱱ ᱫᱚᱠᱚ ᱚᱱᱠᱟ ᱠᱚ ᱞᱟᱹᱭ ᱠᱟᱫᱟ, ᱵᱚᱞᱮ ᱵᱟᱝᱢᱟ ᱚᱱᱮ ᱚᱱᱠᱟ ᱦᱟᱹᱴᱤᱧ ᱛᱟᱦᱮᱸ ᱠᱟᱱᱟ᱾ ᱛᱚᱵᱮ ᱚᱱᱟ ᱟᱫᱷᱟᱨ ᱛᱮ ᱤᱧ ᱵᱩᱡᱷᱟᱹᱣ ᱧᱟᱢ ᱮᱫᱟ, ᱡᱮᱭᱥᱮ ᱞᱟᱦᱟ ᱚᱠᱟ ᱫᱚᱵᱚᱱ, ᱚᱠᱟ ᱠᱚ ᱮᱛᱚᱦᱚᱵ ᱞᱮ ᱱᱚᱣᱟ ᱠᱚ ᱵᱚᱸᱜᱟ ᱵᱩᱨᱩ ᱥᱮ ᱱᱚᱣᱟ ᱠᱚ ᱯᱚᱨᱚᱵᱽ ᱠᱚ ᱮᱦᱚᱵ ᱞᱮ, ᱩᱱ ᱡᱚᱠᱷᱮᱡ ᱫᱚ ᱡᱮᱭᱥᱮ ᱚᱱᱟ ᱯᱷᱟᱹᱜᱩᱱ ᱨᱮᱢ ᱞᱟᱹᱭ ᱠᱮᱫᱟ ᱵᱟᱦᱟ, ᱟᱫᱚ ᱱᱚᱣᱟ ᱵᱟᱦᱟ ᱫᱚ ᱩᱱᱠᱩ ᱢᱩᱨᱢᱩ ᱦᱚᱲ ᱜᱮ ᱩᱱᱠᱩ ᱠᱚ ᱯᱩᱡᱟᱹ ᱮᱦᱚᱵ ᱞᱮᱫᱟ᱾ ᱯᱩᱡᱟᱹ ᱮᱦᱚᱵ ᱞᱮᱫᱟ᱾ ᱟᱨ ᱚᱱᱠᱟ ᱞᱮᱠᱟᱜᱮ ᱡᱚᱛᱚ ᱱᱩᱠᱩ ᱛᱤᱱᱟᱹᱜ ᱱᱩᱠᱩ ᱢᱮᱱᱟᱜ ᱠᱚᱣᱟ, ᱤᱭᱟᱹ, ᱱᱩᱠᱩ ᱛᱤᱱᱟᱹᱜ ᱯᱟᱹᱨᱤᱥ ᱨᱮᱱ ᱦᱚᱲ ᱢᱮᱱᱟᱜ ᱠᱚᱣᱟ, ᱱᱚᱣᱟ ᱟᱯᱟᱱ ᱟᱹᱯᱤᱱ, ᱩᱱᱠᱩ ᱡᱚᱛᱚ ᱟᱯᱟᱱ ᱟᱹᱯᱤᱱ ᱚᱱᱟ ᱫᱤᱱ ᱡᱚᱠᱷᱮᱡ ᱩᱱᱠᱩ ᱠᱚ ᱮᱦᱚᱵ ᱞᱮᱫᱟ᱾ ᱟᱫᱚ ᱚᱱᱟ ᱨᱮᱭᱟᱜ ᱫᱷᱟᱨᱟ ᱦᱚᱸ ᱱᱚᱝᱠᱟ ᱠᱟᱱᱟ, ᱵᱚᱞᱮ ᱯᱟᱹᱦᱤᱞ ᱫᱚ ᱢᱤᱫᱴᱮᱡ ᱯᱚᱨᱚᱵᱽ ᱜᱮ ᱠᱟᱛᱷᱟᱭ ᱛᱟᱦᱮᱸ ᱠᱟᱱᱟ ᱯᱨᱚᱛᱷᱚᱢ ᱨᱮᱫᱚ, ᱚᱠᱟ ᱫᱚ ᱢᱟᱹᱨᱰᱤ ᱠᱚ ᱵᱩᱨᱩ ᱵᱮᱨᱮᱫ᱾ ᱟᱫᱚ ᱵᱩᱨᱩ ᱵᱮᱨᱮᱫ ᱠᱚ ᱪᱟᱞᱟᱜ ᱠᱟᱱ ᱛᱟᱦᱮᱱᱟ ᱚᱸᱰᱮ ᱡᱚᱛᱚ ᱯᱟᱹᱨᱤᱥ ᱨᱮᱱ ᱜᱮ᱾ ᱟᱫᱚ ᱚᱸᱰᱮ ᱠᱷᱚᱡ ᱜᱮ ᱚᱱᱟ ᱯᱚᱨᱚᱵᱽ ᱫᱚᱠᱚ ᱟᱹᱜᱩᱭᱮᱫ ᱛᱟᱦᱮᱱᱟ᱾ ᱟᱫᱚ ᱱᱤᱭᱟᱹ ᱯᱚᱨᱚᱵᱽ ᱫᱚ ᱱᱩᱠᱩ ᱦᱚᱲ, ᱱᱤᱭᱟᱹᱴᱟᱜ ᱯᱚᱨᱚᱵᱽ ᱫᱚ ᱱᱩᱠᱩ ᱦᱚᱲ, ᱱᱤᱭᱟᱹ ᱢᱟᱹᱦᱱᱟᱹ ᱨᱮᱭᱟᱜ ᱫᱚ ᱱᱩᱠᱩ ᱦᱚᱲ, ᱚᱱᱠᱟᱛᱮ ᱟᱫᱚ ᱠᱟᱛᱷᱟᱭ ᱵᱟᱝᱢᱟ᱾ ᱟᱫᱚ ᱚᱱᱟ ᱨᱮᱭᱟᱜ ᱫᱚ ᱟᱨᱦᱚᱸ ᱟᱹᱰᱤ ᱵᱤᱥᱛᱟᱨ ᱛᱮ ᱜᱟᱞᱢᱟᱨᱟᱣᱚᱜᱼᱟ, ᱛᱚᱵᱮ ᱩᱛᱟᱹᱨ ᱵᱩᱡᱷᱟᱹᱜᱼᱟ, ᱵᱟᱝᱠᱷᱟᱱ ᱫᱚ ᱮᱱᱛᱮ ᱱᱤᱝᱠᱟ ᱛᱮᱫᱚ ᱚᱱᱮ ᱚᱱᱠᱟ ᱵᱟᱝ ᱵᱩᱡᱷᱟᱹᱜᱼᱟ᱾ ᱟᱪᱪᱷᱟ, ᱛᱚᱵᱮ ᱥᱟᱱᱟᱢ ᱫᱤᱥᱚᱢ ᱯᱮᱲᱟ ᱠᱚᱜᱮ ᱱᱚᱣᱟ ᱚᱠᱟ ᱟᱵᱚᱣᱟᱜ ᱱᱚᱣᱟ ᱢᱤᱫ ᱥᱟᱞ ᱨᱮᱭᱟᱜ 12 ᱢᱟᱹᱦᱱᱟᱹ ᱨᱮᱭᱟᱜ ᱱᱚᱣᱟ ᱚᱠᱟ ᱯᱚᱨᱚᱵᱽ ᱛᱟᱦᱮᱸ ᱠᱟᱱ, ᱱᱚᱣᱟ ᱪᱮᱫ ᱪᱮᱫ ᱠᱚ ᱯᱚᱨᱚᱵᱽ ᱟᱨ ᱚᱠᱟ ᱚᱠᱟ ᱫᱤᱱ ᱨᱮ ᱟᱵᱚ ᱵᱚᱱ ᱯᱚᱨᱚᱵᱚᱜ ᱠᱟᱱᱟ ᱥᱮᱵᱚᱱ ᱯᱩᱡᱟᱹᱭᱮᱫᱟ, ᱱᱚᱣᱟ ᱱᱩᱭ ᱵᱟᱵᱟᱭ ᱞᱟᱹᱭ ᱟᱸᱡᱚᱢᱟᱫ ᱵᱚᱱᱟ᱾ ᱟᱫᱚ ᱱᱚᱣᱟ ᱟᱯᱮ ᱛᱤᱱᱟᱹᱜ ᱦᱟᱹᱨᱤᱡ ᱢᱚᱡᱽ ᱯᱮ ᱟᱸᱡᱚᱢ ᱠᱮᱫᱟ ᱥᱮ ᱟᱯᱮ ᱦᱚᱸ ᱚᱠᱟ ᱞᱮᱠᱟ ᱯᱮ ᱵᱟᱰᱟᱭᱟ, ᱛᱚᱵᱮ ᱱᱚᱣᱟ ᱠᱚᱢᱮᱱᱴ ᱛᱟᱞᱟᱛᱮ ᱟᱯᱮ ᱯᱮ ᱟᱯᱮᱭᱟᱜ ᱵᱟᱰᱟᱭᱟᱜ ᱥᱮ ᱚᱠᱟ ᱞᱮᱠᱟ ᱟᱯᱮ ᱯᱮ ᱵᱟᱰᱟᱭ, ᱚᱱᱟ ᱞᱮᱠᱟ ᱯᱮ ᱠᱚᱢᱮᱱᱴ ᱛᱟᱞᱟ ᱛᱮᱯᱮ ᱠᱚᱢᱮᱱᱴ ᱫᱟᱲᱮᱭᱟᱜᱼᱟ ᱟᱨ ᱚᱱᱟ ᱯᱮ ᱵᱩᱡᱷᱟᱹᱣ ᱦᱚᱪᱚ ᱞᱤᱧᱟᱹ᱾ ᱟᱨ ᱛᱮᱦᱮᱧ ᱫᱚ ᱱᱤᱱᱟᱹᱜ ᱦᱟᱹᱨᱤᱡ ᱜᱮ ᱱᱚᱣᱟ ᱵᱷᱤᱰᱤᱭᱳ ᱫᱚ ᱛᱟᱦᱮᱸ ᱠᱟᱱᱟ᱾ ᱟᱨ ᱱᱚᱝᱠᱟ ᱜᱮ ᱟᱨᱦᱚᱸ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱟ᱾ ᱢᱮᱱᱠᱷᱟᱱ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱟᱨ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱛᱮᱦᱮᱧ ᱫᱚ ᱤᱱᱟᱹᱜ ᱜᱮ᱾ ᱟᱨ ᱛᱚᱵᱮ ᱢᱤᱫᱴᱮᱱ ᱠᱟᱛᱷᱟ ᱫᱚ ᱱᱚᱣᱟ ᱜᱮ ᱦᱩᱭᱩᱜ ᱠᱟᱱᱟ, ᱟᱨᱦᱚᱸ ᱚᱱᱠᱟ ᱜᱮ ᱫᱤᱱ ᱢᱟ ᱛᱟᱵᱚᱱᱟ ᱥᱟᱛᱴᱤ ᱜᱮ, ᱟᱨ ᱟᱵᱚ ᱢᱟ 12-13 ᱯᱟᱹᱨᱤᱥ ᱨᱮᱵᱚᱱ ᱦᱩᱭᱩᱜ ᱠᱟᱱᱟ᱾ ᱟᱫᱚ ᱚᱱᱟ ᱯᱨᱚᱛᱮᱠ ᱫᱤᱱ ᱨᱮᱭᱟᱜ ᱨᱮᱦᱚᱸ ᱚᱱᱟᱨᱮ ᱥᱮᱵᱟ ᱯᱩᱡᱟᱹ ᱞᱟᱹᱜᱤᱫ ᱟᱞᱟᱜᱽ ᱟᱞᱟᱜᱽ ᱢᱮᱱᱟᱜ ᱛᱟᱵᱚᱱᱟ᱾ ᱟᱫᱚ ᱚᱱᱟ ᱦᱚᱸ ᱟᱨ ᱛᱟᱭᱱᱚᱢᱟᱜ ᱵᱷᱤᱰᱤᱭᱳ ᱨᱮ ᱦᱟᱸᱜ ᱯᱮ ᱧᱮᱞᱟ᱾ ᱢᱟ ᱛᱚᱵᱮ ᱛᱟᱭᱚᱢᱟᱜ ᱵᱷᱤᱰᱤᱭᱳ ᱨᱮ ᱚᱱᱟ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱫᱚ ᱤᱱᱟᱹᱜ ᱜᱮ, ᱡᱚᱛᱚ ᱠᱚ ᱡᱚᱦᱟᱨ᱾ ᱡᱚᱦᱟᱨ᱾